ᱡᱚᱦᱟᱨ ᱜᱮ, ᱛᱮᱦᱮᱧᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱚ ᱥᱚᱠᱟᱞ ᱥᱚᱠᱟᱞ ᱜᱤᱧ ᱵᱮᱨᱮᱫ ᱠᱟᱱᱟ ᱟᱨ ᱥᱮᱨᱢᱟ ᱠᱚᱭᱚᱜ ᱯᱮ, ᱦᱟᱱᱮ ᱫᱟᱜ ᱫᱟᱜ ᱜᱮ ᱟᱹᱭᱠᱟᱹᱜ ᱠᱟᱱᱟ, ᱫᱟᱜ ᱫᱟᱜ ᱜᱮ᱾ ᱤᱧ ᱫᱚ ᱫᱟᱜᱟ ᱥᱮ ᱪᱤᱠᱟᱹ ᱵᱩᱡᱷᱟᱹᱣ ᱵᱟᱝ ᱧᱟᱢᱚᱜ ᱠᱟᱱᱟ᱾ ᱪᱮᱫ ᱪᱤᱠᱟᱹ ᱜᱟᱱᱚᱜ ᱠᱟᱱᱟ? ᱪᱮᱫ ᱩᱛᱩᱭᱫᱟ? ᱟᱹᱞᱩ᱾ ᱵᱤᱞᱤ ᱫᱚ ᱚᱠᱟᱨᱮ ᱯᱮ ᱧᱟᱢ ᱠᱮᱫᱟ? ᱵᱤᱞᱤ ᱫᱚ ᱦᱟᱹᱛᱤ ᱩᱱᱠᱩ᱾ ᱱᱩᱭᱮ ᱫᱟᱞᱮᱧ ᱠᱟᱱᱟ᱾ ᱚᱠᱟᱨᱮ ᱧᱟᱢ ᱠᱮᱫᱟ ᱜᱩᱰᱤ? ᱢᱟ ᱩᱰᱟᱹᱣ, ᱩᱰᱟᱹᱣ᱾ ᱚᱠᱚᱭ ᱴᱷᱩ ᱟᱫᱮ? ᱤᱧᱟᱹᱜ ᱜᱮ ᱡᱚᱨᱚ ᱟᱠᱟᱱ᱾ ᱠᱩᱲᱤ ᱩᱰᱟᱹᱜ ᱠᱟᱱ᱾ ᱩᱰᱟᱹᱜ ᱠᱟᱱᱟ, ᱵᱟᱢ ᱧᱮᱞᱮ ᱠᱟᱱᱟ? ᱤᱭᱟᱹ ᱜᱚ᱾ ᱜᱚᱴᱟ ᱵᱟᱹᱭᱦᱟᱹᱲ ᱠᱚᱨᱮᱧ ᱫᱟᱬᱟ ᱵᱟᱲᱟ ᱠᱮᱫᱟ, ᱰᱟᱦᱟᱨ ᱠᱚᱨᱮ᱾ ᱟᱫᱚ ᱱᱚᱜᱼᱚᱭ ᱚᱱᱛᱮᱧ ᱦᱮᱡ ᱠᱟᱱᱟ, ᱠᱚᱲᱟ ᱠᱚ ᱥᱮᱫ᱾ ᱪᱮᱫ ᱠᱚ ᱪᱤᱠᱟᱹᱭᱫᱟ ᱨᱩᱢ ᱵᱷᱤᱛᱨᱤ ᱨᱮ, ᱫᱮᱠᱷᱟᱣ᱾ ᱟᱨ ᱪᱮᱫ ᱮᱢ ᱪᱤᱠᱟᱹᱭᱫᱟ? ᱯᱷᱨᱤ ᱯᱷᱟᱭᱟᱨ ᱜᱟᱛᱮ ᱮᱲᱚᱜ ᱠᱟᱱᱟ ᱱᱩᱭᱟ᱾ ᱱᱚᱰᱮ ᱢᱤᱫᱴᱮᱡ ᱛᱟᱞᱮ ᱯᱷᱨᱤ ᱯᱷᱟᱭᱟᱨ ᱜᱟᱛᱮᱜ ᱠᱟᱱᱟ᱾ ᱦᱮᱸ, ᱨᱩᱢ ᱵᱷᱤᱛᱨᱤ ᱨᱮ ᱟᱯᱮ ᱯᱮ ᱫᱚ, ᱤᱧ ᱫᱚᱧ ᱢᱮᱱᱟ ᱚᱠᱟ ᱪᱟᱵᱟᱭᱮᱱᱟ ᱠᱚ ᱭᱟ? ᱠᱚᱲᱟ ᱠᱚᱫᱚ ᱠᱚ ᱟᱫ ᱪᱟᱵᱟᱭᱮᱱᱟ ᱥᱮ? ᱢᱮᱱ ᱠᱮᱫᱟᱭ, "ᱚᱸᱰᱮ ᱟᱞᱚᱢ ᱛᱟᱦᱮᱱᱟ, ᱯᱟᱨᱚᱢ ᱫᱟᱹᱲᱟ, ᱚᱸᱰᱮ ᱛᱤᱸᱜᱩ ᱠᱚᱜ ᱢᱮ, ᱯᱟᱨᱚᱢ ᱫᱟᱹᱲᱟ᱾" ᱠᱚᱵᱷᱟᱨ ᱛᱮᱫ ᱫᱚᱢ ᱚᱠᱟᱭᱮᱱᱟ? ᱠᱚᱵᱷᱟᱨ ᱛᱮᱧ ᱡᱚᱢ ᱜᱚᱞ ᱠᱟᱫᱟ᱾ ᱪᱮᱫᱟᱜ ᱫᱚ? ᱜᱳᱞ᱾ ᱵᱟᱢ ᱜᱟᱛᱮᱜ ᱠᱟᱱ? ᱟᱫᱚ ᱜᱟᱛᱮᱜ ᱠᱟᱱ ᱛᱟᱦᱮᱱᱟᱹᱧ, ᱞᱟᱸᱜᱟᱭᱮᱱᱟᱹᱧ᱾ ᱱᱤᱡᱮ ᱦᱚᱛᱮᱢ ᱞᱟᱸᱜᱟᱭᱮᱱ ᱜᱟᱛᱮᱜ ᱛᱮ᱾ ᱦᱚᱞᱟ ᱜᱮ ᱨᱩᱣᱟᱹᱜ ᱠᱟᱱ ᱛᱟᱦᱮᱱᱟᱹᱧ, ᱦᱚᱞᱟ ᱜᱮ ᱛᱮᱦᱮᱧ ᱤᱧ ᱯᱟᱨᱱᱟᱣ ᱟᱠᱟᱱ ᱡᱟᱜᱮ᱾ ᱜᱟᱛᱮ ᱱᱟᱹᱧ, ᱟᱹᱰᱤ ᱜᱷᱟᱹᱲᱤᱡ ᱤᱧ ᱜᱟᱛᱮᱭᱮᱱᱟ, ᱟᱫᱚ ᱞᱟᱸᱜᱟ ᱜᱮ ᱟᱫᱚᱧ ᱫᱩᱲᱩᱵ ᱡᱤᱨᱟᱹᱣ ᱮᱱᱟ᱾ ᱦᱮᱸ, ᱢᱮ ᱟ ᱜᱟᱭᱟ᱾ ᱢᱟ, ᱢᱮ ᱟ ᱜᱟᱭᱟ, ᱢᱟ᱾ ᱠᱚ ᱧᱮᱞ ᱢᱮ, ᱛᱤᱱᱟᱹᱜ ᱰᱮᱡ ᱰᱮᱡ ᱡᱟᱭᱜᱟ ᱨᱮᱞᱮ ᱜᱟᱛᱮᱜ ᱠᱟᱱᱟ᱾ ᱰᱮᱡ ᱰᱮᱡ ᱡᱟᱭᱜᱟ ᱨᱮ ᱢᱟᱴᱷ᱾ ᱟᱥᱛᱮ, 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 ᱟᱥᱛᱮ᱾ ᱛᱤᱱᱟᱹᱜ ᱡᱚᱢᱟᱣ ᱜᱟᱛᱮ ᱟᱹᱭᱠᱟᱹᱜ ᱠᱟᱱᱟ ᱰᱮᱡ ᱰᱮᱡ ᱡᱟᱭᱜᱟ ᱨᱮ᱾ ᱰᱮᱡ ᱰᱮᱡ ᱡᱟᱭᱜᱟ ᱨᱮ ᱟᱹᱰᱤ ᱡᱚᱢᱟᱣ ᱞᱮ ᱜᱟᱛᱮᱜ ᱠᱟᱱᱟ, ᱨᱮᱭᱟᱲ ᱫᱤᱱ ᱠᱟᱱᱟ᱾ ᱜᱟᱛᱮ ᱞᱮ ᱵᱷᱟᱜᱟᱣ ᱮᱱᱟ, ᱟᱫᱚ ᱱᱚᱣᱟ ᱵᱚᱞ ᱠᱚ ᱤᱫᱤᱭᱮᱫᱟ᱾ ᱤᱱᱟᱹ ᱰᱮᱡ ᱰᱮᱡ ᱡᱟᱭᱜᱟ ᱨᱮᱞᱮ ᱜᱟᱛᱮᱭᱮᱱᱟ᱾ ᱤᱱᱟᱹ ᱰᱮᱡ ᱰᱮᱡ ᱡᱟᱭᱜᱟ ᱨᱮ, ᱰᱮᱡ ᱰᱮᱡ ᱡᱟᱭᱜᱟ ᱨᱮ ᱜᱟᱛᱮ ᱮᱛᱚ ᱡᱚᱢᱟ ᱟᱹᱭᱠᱟᱹᱜ ᱠᱟᱱᱟ ᱵᱟᱝ, ᱮᱛᱚ ᱡᱚᱢᱟ᱾ ᱟᱹᱰᱤ ᱡᱚᱢ ᱡᱚᱢᱟ ᱨᱮᱞᱮ ᱜᱟᱛᱮᱭᱮᱱᱟ, ᱟᱭᱢᱟ ᱦᱚᱲ ᱞᱮ ᱜᱟᱛᱮᱭᱮᱱᱟ᱾ ᱟᱨ ᱢᱩᱪᱟᱹᱫ ᱨᱮ ᱪᱷᱚ ᱡᱚᱱ ᱜᱮᱞᱮ ᱥᱟᱨᱮᱡ ᱮᱱᱟ ᱜᱟᱛᱮ ᱜᱟᱛᱮ ᱛᱮ᱾ ᱫᱟᱠᱟ ᱡᱚᱢ ᱠᱚ ᱥᱮᱱ ᱮᱱᱟ, ᱫᱟᱜ ᱧᱩ ᱠᱚ᱾ ᱟᱫᱚ ᱱᱤᱛᱚᱜ ᱫᱚᱞᱮ ᱵᱷᱟᱜᱟᱣ ᱮᱱᱟ᱾ ᱱᱚᱣᱟ ᱟᱞᱮᱭᱟᱜ ᱢᱟᱴᱷ ᱰᱮᱡ ᱰᱮᱡ ᱜᱮᱭᱟ᱾ ᱦᱟᱱᱮ ᱜᱩᱞᱠᱤ, ᱱᱚᱜᱼᱚᱭ ᱜᱩᱞᱠᱤ᱾ ᱤᱱᱟᱹ ᱰᱮᱡ ᱰᱮᱡ ᱡᱟᱭᱜᱟ ᱨᱮᱞᱮ ᱜᱟᱛᱮᱜ ᱠᱟᱱ ᱛᱟᱦᱮᱱᱟ᱾ ᱮᱛᱚ ᱡᱚᱢᱟ ᱟᱹᱭᱠᱟᱹᱜ ᱠᱟᱱᱟ ᱰᱮᱡ ᱰᱮᱡ ᱡᱟᱭᱜᱟ ᱨᱮ ᱜᱟᱛᱮᱜ᱾ ᱮᱱᱛᱮ ᱪᱮᱫ ᱵᱟᱞᱮ ᱪᱤᱠᱟᱹᱭᱟ, ᱵᱩᱡᱷᱟᱹᱣ ᱵᱟᱭ ᱧᱟᱢ ᱮᱫᱟ᱾ ᱪᱮᱫ ᱪᱤᱠᱟᱹᱭ ᱦᱩᱭᱩᱜᱼᱟ ᱴᱷᱩᱡ? ᱱᱤᱛᱚᱜ ᱫᱚ ᱚᱱᱟ ᱜᱷᱟᱹᱲᱤ ᱥᱮ ᱟᱞᱮ ᱜᱟᱹᱪᱷᱤ ᱜᱚᱰᱟ ᱥᱮᱫ ᱤᱧ ᱦᱮᱡ ᱠᱟᱱᱟ᱾ ᱜᱟᱹᱪᱷᱤ ᱧᱮᱞ ᱵᱚᱞᱮ ᱟᱹᱰᱤ ᱫᱤᱱ ᱠᱷᱚᱱ ᱵᱟᱹᱧ ᱧᱮᱞ ᱠᱟᱫᱟ, ᱚᱱᱟ ᱛᱮ ᱵᱚᱞᱮ ᱛᱮᱦᱮᱧ ᱦᱮᱡ ᱮᱱᱟ ᱜᱟᱹᱪᱷᱤ ᱧᱮᱞ᱾ ᱱᱚᱜᱼᱚᱭ ᱟᱹᱰᱤ ᱞᱟᱹᱴᱩ ᱞᱟᱹᱴᱩ ᱫᱟᱨᱮ ᱠᱟᱱᱟ, ᱢᱚᱴᱟᱢᱩᱴᱤ 4 ᱟᱝᱜᱩᱞ 5 ᱟᱝᱜᱩᱞ ᱜᱟᱱ ᱦᱩᱭ ᱠᱟᱱᱟ᱾ ᱱᱤᱭᱟᱹᱴᱟᱜ ᱫᱚ ᱮᱴᱟᱜ ᱦᱚᱲᱟᱜ ᱠᱟᱱᱟ, ᱦᱟᱱᱟᱴᱟᱜ ᱠᱟᱱ ᱛᱟᱞᱮᱭᱟ ᱟᱞᱮᱭᱟᱜ᱾ ᱱᱚᱜᱼᱚᱭ ᱱᱤᱭᱟᱹᱴᱟᱜ ᱛᱤᱱᱟᱹᱜ ᱞᱟᱹᱴᱩ ᱞᱟᱹᱴᱩ ᱫᱟᱨᱮ ᱠᱟᱱᱟ᱾ ᱢᱤᱫ ᱵᱤᱛᱟᱹ ᱜᱟᱱ ᱞᱮᱠᱟ ᱫᱟᱨᱮ ᱠᱟᱱᱟ, ᱢᱤᱫ ᱠᱟᱹᱯᱤ ᱠᱟᱛᱮ᱾ ᱟᱨ ᱱᱚᱣᱟ ᱛᱩᱲᱤ ᱫᱟᱨᱮ ᱯᱮ ᱧᱮᱞ ᱠᱟᱱᱟ, ᱱᱤᱭᱟᱹ ᱠᱚᱨᱮ ᱫᱚ ᱯᱩᱨᱟᱹ ᱵᱟᱦᱟ ᱟᱠᱟᱱ ᱛᱟᱦᱮᱱᱟ, ᱟᱫᱚ ᱱᱤᱛᱚᱜ ᱫᱚ ᱵᱟᱦᱟ ᱫᱚ ᱧᱩᱨᱦᱟᱹ ᱪᱟᱵᱟᱣ ᱠᱟᱱᱟ, ᱛᱷᱚᱲᱟ ᱛᱷᱩᱲᱤ ᱢᱮᱱᱟᱜᱼᱟ ᱱᱟᱥᱮ ᱱᱟᱥᱮ᱾ ᱱᱤᱭᱟᱹ ᱫᱚ ᱱᱤᱛᱚᱜ ᱫᱚ ᱵᱟᱦᱟ ᱧᱩᱨᱦᱟᱹ ᱪᱟᱵᱟᱜᱼᱟ ᱟᱨ ᱵᱤᱞᱤᱜᱼᱟ ᱦᱟᱸᱜ᱾ ᱳᱭ ᱵᱤᱞᱤᱜᱼᱟ, ᱚᱱᱟ ᱜᱚᱡᱚᱜᱼᱟ᱾ ᱱᱤᱭᱟᱹ ᱫᱚ ᱱᱤᱛᱚᱜ ᱫᱚ ᱵᱤᱞᱤᱜ ᱥᱮᱫ ᱪᱟᱞᱟᱜᱼᱟ, ᱛᱤᱱᱟᱹᱜ ᱞᱟᱹᱴᱩ ᱞᱟᱹᱴᱩ ᱡᱚ ᱠᱟᱱᱟ᱾ ᱟᱨ ᱟᱹᱰᱤ ᱵᱟᱛᱨᱟᱣ ᱦᱩᱭ ᱠᱟᱱᱟ ᱱᱚᱛᱮ ᱛᱩᱲᱤ᱾ ᱱᱚᱜᱼᱚᱭ ᱛᱤᱱᱟᱹᱜ ᱵᱟᱛᱨᱟᱣ ᱵᱟᱛᱨᱟᱣ᱾ ᱱᱤᱭᱟᱹᱴᱟᱜ ᱫᱚ ᱤᱱᱟᱹᱜ ᱵᱟᱛᱨᱟᱣ ᱵᱟᱝ ᱠᱟᱱᱟ, ᱦᱟᱱᱟᱴᱟᱜ ᱟᱹᱰᱤ ᱵᱟᱛᱨᱟᱣ ᱠᱚ ᱮᱨ ᱦᱚᱪᱚ ᱞᱮᱫᱟ ᱟᱨ ᱵᱟᱛᱨᱟᱣ ᱜᱮ ᱦᱩᱭ ᱠᱟᱱ ᱛᱟᱠᱚᱣᱟ᱾ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱪᱮᱱᱮᱞ ᱫᱚ ᱥᱟᱵᱥᱠᱨᱟᱭᱤᱵ ᱛᱤᱧ ᱯᱮ᱾ ᱵᱷᱤᱰᱤᱭᱳ ᱠᱤᱱᱛᱩ ᱟᱭᱢᱟ ᱦᱚᱲ ᱠᱚ ᱧᱮᱞ ᱮᱫᱟ, ᱠᱤᱱᱛᱩ ᱵᱟᱠᱚ ᱥᱟᱵᱥᱠᱨᱟᱭᱤᱵ ᱮᱫᱟ᱾ ᱟᱫᱚ ᱫᱟᱭᱟ ᱠᱟᱛᱮ ᱵᱷᱤᱰᱤᱭᱳᱧ ᱢᱮᱱᱮᱫ ᱠᱟᱱ, ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾